ᱫᱚᱠᱚ ᱫᱚᱦᱚ ᱠᱟᱫᱟ ᱰᱟᱺᱜᱩᱣᱟᱹ ᱵᱤᱫᱟᱹᱞ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱞᱟᱵᱷᱞᱤ ᱢᱚᱧᱡᱩ ᱚᱯᱷᱤᱥᱤᱭᱟᱞ ᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ᱾ ᱟᱨ ᱠᱟᱥᱴ ᱞᱮᱠᱟᱛᱮ ᱵᱚᱱ ᱧᱮᱞ ᱧᱟᱢ ᱠᱤᱱᱟ ᱞᱳᱠᱮᱥ ᱥᱟᱶᱛᱮ ᱜᱚᱝᱜᱟᱵᱚᱛᱤ᱾ ᱟᱨ ᱥᱮᱨᱮᱧ ᱫᱚ ᱚᱞ ᱠᱟᱫᱟ ᱜᱚᱝᱜᱟᱫᱮᱵ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱞᱟᱵᱷᱞᱤ ᱢᱚᱧᱡᱩ ᱚᱯᱷᱤᱥᱤᱭᱟᱞ ᱭᱩᱴᱩᱵᱽ ᱪᱮᱱᱮᱞ ᱨᱮ ᱦᱤᱡᱩᱜᱼᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ, ᱡᱟᱦᱟᱸ ᱛᱤᱨᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱤᱧᱟᱹᱜ ᱠᱟᱭᱨᱟ ᱯᱚᱦᱟᱱ ᱪᱤᱠᱟᱹᱲ ᱡᱚᱦᱟ ᱧᱮᱞᱛᱮ ᱠᱚᱲᱟ ᱟᱞᱚ ᱜᱮᱢ ᱫᱤᱣᱟᱱᱟ, ᱱᱮᱛᱟᱨ ᱫᱚ ᱠᱷᱟᱨᱟᱯ ᱜᱮᱭᱟ ᱡᱟᱢᱟᱱᱟ᱾ ᱵᱷᱤᱰᱤᱭᱳ ᱵᱚᱱ ᱧᱮᱞ ᱠᱮᱫ, ᱚᱱᱟ ᱨᱮᱭᱟᱜ ᱧᱩᱛᱩᱢ ᱫᱚᱠᱚ ᱫᱚᱦᱚ ᱠᱟᱫᱟ ᱟᱭ ᱞᱟᱵᱷ ᱭᱩ ᱚᱞᱚᱜ ᱠᱚᱲᱟ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱨᱚᱠᱤ ᱨᱟᱡᱽ ᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ᱾ ᱟᱨ ᱠᱟᱥᱴ ᱞᱮᱠᱟᱛᱮ ᱵᱚᱱ ᱧᱮᱞ ᱧᱟᱢ ᱠᱤᱱᱟ ᱨᱚᱠᱤ ᱨᱟᱡᱽ ᱥᱟᱶᱛᱮ ᱥᱩᱱᱤᱛᱟ ᱥᱚᱨᱮᱱ᱾ ᱟᱨ ᱥᱮᱨᱮᱧ ᱠᱟᱫᱟ ᱥᱴᱤᱯᱷᱟᱱ ᱴᱩᱰᱩ ᱥᱟᱶᱛᱮ ᱴᱤᱱᱟ ᱦᱮᱢᱵᱨᱚᱢ᱾ ᱟᱨ ᱥᱮᱨᱮᱧ ᱫᱚ ᱚᱞ ᱠᱟᱫᱟ ᱜᱚᱝᱜᱟᱫᱮᱵ ᱥᱟᱶᱛᱮ ᱨᱩᱯᱞᱟᱞ ᱥᱚᱨᱮᱱ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱟᱹᱰᱤ ᱩᱥᱟᱹᱨᱟ ᱨᱚᱠᱤ ᱨᱟᱡᱽ ᱭᱩᱴᱩᱵᱽ ᱪᱮᱱᱮᱞ ᱨᱮᱠᱚ ᱨᱤᱞᱤᱡᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾ ᱠᱩᱲᱤ ᱥᱚᱨᱮᱱ ᱠᱩᱲᱤ ᱤᱧ ᱫᱚ ᱵᱟᱝ ᱠᱟᱱᱟ ᱯᱮᱲᱟ ᱫᱟᱫᱟ᱾ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱮ ᱢᱩᱱᱤ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱢᱤᱛᱷᱩᱱ ᱠᱤᱥᱠᱩ ᱢᱤᱭᱩᱡᱤᱠ ᱵᱷᱤᱰᱤᱭᱳ ᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ᱾ ᱟᱨ ᱠᱟᱥᱴ ᱞᱮᱠᱟᱛᱮ ᱵᱚᱱ ᱧᱮᱞ ᱧᱟᱢ ᱠᱤᱱᱟ ᱯᱷᱤᱞᱤᱯ ᱥᱟᱶᱛᱮ ᱯᱨᱤᱛᱤ᱾ ᱟᱨ ᱥᱮᱨᱮᱧ ᱠᱟᱫᱟ ᱥᱴᱤᱯᱷᱟᱱ ᱴᱩᱰᱩ ᱥᱟᱶᱛᱮ ᱥᱚᱝᱜᱤᱛᱟ᱾ ᱟᱨ ᱥᱮᱨᱮᱧ ᱫᱚ ᱚᱞ ᱠᱟᱫᱟ ᱢᱤᱛᱷᱩᱱ ᱠᱤᱥᱠᱩ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱢᱤᱛᱷᱩᱱ ᱠᱤᱥᱠᱩ ᱢᱤᱭᱩᱡᱤᱠ ᱵᱷᱤᱰᱤᱭᱳ ᱭᱩᱴᱩᱵᱽ ᱪᱮᱱᱮᱞ ᱨᱮᱠᱚ ᱨᱤᱞᱤᱡᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ᱾ ᱜᱟᱛᱮ ᱯᱟᱞᱮᱢ ᱦᱤᱲᱤᱧ ᱠᱤᱫᱤᱧᱟ, ᱤᱧ ᱫᱚ ᱜᱟᱛᱮ ᱵᱟᱝ ᱤᱧ ᱦᱤᱲᱤᱧ ᱢᱮᱭᱟ᱾ ᱵᱷᱤᱰᱤᱭᱳ ᱨᱮᱭᱟᱜ ᱧᱩᱛᱩᱢ ᱫᱚᱠᱚ ᱫᱚᱦᱚ ᱠᱟᱫᱟ ᱯᱟᱞᱮᱢ ᱦᱤᱲᱤᱧ ᱠᱤᱫᱤᱧᱟ᱾ ᱟᱨ ᱱᱚᱣᱟ ᱨᱮᱭᱟᱜ ᱯᱨᱳᱢᱳ ᱵᱷᱤᱰᱤᱭᱳ ᱫᱚ ᱥᱟᱜᱮᱱ ᱮᱱᱴᱟᱨᱴᱮᱱᱢᱮᱱᱴ ᱭᱩᱴᱩᱵᱽ ᱪᱮᱱᱮᱞ ᱨᱮᱠᱚ ᱨᱤᱞᱤᱡᱽ ᱠᱟᱫᱟ᱾ ᱟᱨ ᱠᱟᱥᱴ ᱞᱮᱠᱟᱛᱮ ᱵᱚᱱ ᱧᱮᱞ ᱧᱟᱢ ᱠᱤᱱᱟ ᱥᱟᱜᱮᱱ ᱴᱩᱰᱩ ᱥᱟᱶᱛᱮ ᱯᱤᱝᱠᱤ ᱢᱩᱱᱰᱟ᱾ ᱟᱨ ᱥᱮᱨᱮᱧ ᱠᱟᱫᱟᱭ ᱚᱡᱚᱭ ᱥᱚᱨᱮᱱ ᱥᱟᱶᱛᱮ ᱨᱩᱯᱟᱞᱤ ᱦᱟᱸᱥᱫᱟ᱾ ᱥᱮᱨᱮᱧ ᱫᱚ ᱚᱞ ᱠᱟᱫᱟ ᱠᱤᱥᱟᱱ ᱦᱟᱸᱥᱫᱟ᱾ ᱟᱨ ᱱᱚᱣᱟ ᱨᱮᱭᱟᱜ ᱯᱷᱩᱞ ᱵᱷᱤᱰᱤᱭᱳ ᱫᱚ ᱥᱟᱜᱮᱱ ᱮᱱᱴᱟᱨᱴᱮᱱᱢᱮᱱᱴ ᱭᱩᱴᱩᱵᱽ ᱪᱮᱱᱮᱞ ᱨᱮᱜᱮ ᱠᱚ ᱟᱲᱟᱜᱟ᱾ ᱛᱚ ᱚᱱᱟ ᱪᱮᱱᱮᱞ ᱥᱟᱵᱥᱠᱨᱟᱭᱤᱵ ᱠᱟᱛᱮ ᱯᱮ ᱫᱚᱦᱚ ᱠᱟᱛᱟ ᱵᱚᱱᱟ, ᱡᱟᱦᱟᱸ ᱛᱤᱨᱮᱜᱮ ᱚᱱᱟ ᱨᱮᱭᱟᱜ ᱯᱷᱩᱞ ᱵᱷᱤᱰᱤᱭᱳ ᱦᱤᱡᱩᱜᱼᱟ ᱩᱱ ᱨᱮᱜᱮ ᱟᱯᱮ ᱯᱮ ᱧᱮᱞ ᱫᱟᱲᱮᱭᱟᱜᱼᱟ᱾